चुत चोदने का सही समय कौन सा है? इसका जवाब है सुबह का समय। ᱤᱧᱟᱹᱜ ᱵᱟᱝ, ᱡᱚᱠᱷᱚᱱ ᱜᱮ ᱪᱩᱪᱩ ᱮᱢ ᱧᱟᱢᱟ, ᱛᱚᱠᱷᱚᱱ ᱜᱮ ᱜᱩᱛᱩᱭ ᱢᱮ᱾ ᱱᱚᱣᱟ ᱫᱚ ᱡᱚᱨᱩᱨᱤ ᱫᱚ ᱵᱟᱝ ᱠᱟᱱᱟ ᱡᱮ ᱥᱮᱛᱟᱜ ᱵᱮᱨ ᱜᱮ ᱫᱟᱹᱲ ᱨᱮᱭᱟᱜ ᱥᱟᱹᱦᱤ ᱴᱟᱭᱤᱢ᱾ ᱞᱚᱡ ᱫᱚ ᱵᱟᱭ ᱵᱩᱡᱟ ᱡᱮ ᱱᱚᱣᱟ ᱫᱚ ᱥᱮᱛᱟᱜ ᱵᱮᱨ ᱠᱟᱱᱟ ᱥᱮ ᱛᱤᱠᱤᱱ ᱵᱮᱲᱟ ᱠᱟᱱᱟ ᱥᱮ ᱧᱤᱫᱟᱹ ᱠᱟᱱᱟ᱾ ᱞᱚᱡ ᱫᱚ ᱡᱚᱠᱷᱚᱱ ᱜᱮ ᱛᱤᱸᱜᱩᱱᱟ, ᱛᱚᱠᱷᱚᱱ ᱜᱮ ᱪᱩᱪᱩ ᱮ ᱯᱟᱸᱡᱟᱭᱟ, ᱛᱚᱠᱷᱚᱱ ᱜᱮ ᱩᱱᱤ ᱫᱚ ᱪᱩᱪᱩ ᱜᱮ ᱨᱮᱜᱮ ᱴᱷᱮᱞᱟᱣ ᱠᱷᱟᱹᱲ ᱢᱮ, ᱵᱩᱡᱽ? ᱟᱫᱚ ᱪᱳᱫᱱᱮ ᱠᱟ ᱥᱚᱢᱚᱭ ᱥᱩᱵᱷᱟ, ᱚᱱᱟ ᱫᱚ ᱵᱟᱝ, ᱡᱚᱠᱷᱚᱱ ᱜᱮ ᱪᱩᱪᱩ ᱠᱷᱚᱡᱚᱜᱼᱟ, ᱞᱚᱡ ᱠᱷᱚᱡᱚᱜᱼᱟ, ᱡᱚᱠᱷᱚᱱ ᱜᱮ ᱞᱚᱡ ᱛᱤᱸᱜᱩᱱᱟ, ᱛᱚᱠᱷᱚᱱ ᱜᱮ ᱪᱩᱪᱩ ᱛᱮ ᱥᱟᱡᱟᱣ ᱢᱮ᱾ ᱚᱱᱟ ᱜᱮ ᱦᱩᱭᱩᱜ ᱠᱟᱱᱟ ᱵᱮᱥᱴ ᱴᱟᱭᱤᱢ᱾ ᱩᱱᱠᱩ ᱨᱮᱰ ᱥᱟᱜ ᱡᱩᱫᱤ ᱠᱟᱛᱷᱟᱢ ᱟᱸᱡᱚᱢᱟ, ᱛᱟᱦᱞᱮ ᱟᱢ ᱫᱚ ᱦᱤᱞᱟᱹᱣ ᱦᱤᱞᱟᱹᱣ ᱛᱮᱜᱮᱢ ᱜᱩᱡᱩᱜᱼᱟ, ᱵᱩᱡᱽ? Get, get, get low when the whistle go. ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱠᱚᱨᱮ ᱡᱚᱛᱚ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱵᱩᱡᱷᱟᱹᱜᱼᱟ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱢ ᱠᱟᱛᱮ ᱛᱮᱦᱮᱧ ᱫᱚ ᱱᱚᱝᱠᱟᱱᱟᱜ ᱜᱮ ᱴᱟᱨᱠᱤ ᱴᱟᱨᱠᱤ ᱨᱤᱞ ᱛᱮ ᱨᱳᱥᱴ ᱛᱟᱵᱚᱱᱟ᱾ ᱛᱚ ᱪᱚᱞᱚ, ᱵᱮᱥᱤ ᱵᱟᱝ ᱡᱷᱟᱲ ᱯᱟᱠᱟᱢ ᱠᱟᱛᱮ ᱢᱤᱫᱴᱮᱡ ᱢᱤᱫᱴᱮᱡ ᱥᱩᱨᱩ ᱞᱟᱹᱜᱤᱫ᱾ ᱳᱠᱮ᱾ আমার বুক কাঁপে যে দুরু দুরু মনে লাগে ভয়। হে ᱵᱷᱚᱜᱚᱵᱟᱱ, ᱱᱚᱣᱟ ᱠᱚᱫᱚ ᱪᱮᱫ ᱧᱮᱞ ᱦᱩᱭᱩᱜ ᱠᱟᱱᱟ? ᱱᱚᱝᱠᱟᱱ ᱴᱷᱟᱹᱨᱠᱤ ᱴᱷᱟᱹᱨᱠᱤ ᱡᱤᱱᱤᱥ ᱦᱚᱸ ᱡᱮ ᱦᱩᱭᱩᱜᱼᱟ, ᱤᱱᱥᱴᱟᱜᱨᱟᱢ ᱟᱭᱰᱤ ᱡᱩᱫᱤ ᱵᱟᱹᱧ ᱡᱩᱛ ᱠᱮᱭᱟ, ᱛᱟᱦᱞᱮ ᱵᱟᱹᱧ ᱵᱩᱡᱽ ᱧᱟᱢ ᱠᱮᱭᱟ᱾ ᱦᱮ ᱵᱷᱚᱜᱚᱵᱟᱱ, ᱱᱚᱝᱠᱟᱱ ᱴᱷᱟᱹᱨᱠᱤ ᱴᱷᱟᱹᱨᱠᱤ ᱦᱚᱲ ᱦᱮᱱᱟᱜ ᱠᱟᱜ ᱠᱚᱣᱟ ᱱᱚᱣᱟ ᱫᱩᱱᱤᱭᱟᱹ ᱨᱮ᱾ ᱟᱨᱮ ᱵᱷᱟᱹᱭ, ᱟᱵᱮᱱ ᱵᱮᱱ ᱜᱟᱛᱟᱭ ᱜᱩᱛᱩᱭᱮᱱᱟ ᱵᱮᱱ, ᱚᱱᱟ ᱞᱟᱹᱜᱤᱫ ᱟᱵᱮᱱ ᱱᱤᱛᱚᱜ ᱵᱮᱱ ᱨᱮᱥᱴ ᱮᱫᱟ᱾ ᱟᱫᱚ ᱚᱱᱟ ᱨᱮᱭᱟᱜ ᱢᱤᱫᱴᱮᱱ ᱥᱚᱨᱴ ᱵᱷᱤᱰᱤᱭᱳ ᱡᱩᱛ ᱦᱩᱭᱩᱜᱼᱟ, ᱡᱚᱛᱚ ᱦᱚᱲ ᱫᱩᱱᱤᱭᱟᱹ ᱨᱮ ᱦᱚᱲ ᱠᱚ ᱵᱟᱲᱟᱭᱟ ᱡᱮ ᱵᱟᱹᱦᱩ ᱡᱟᱢᱟᱭ ᱜᱮ, ᱢᱟᱱᱮ ᱵᱟᱹᱦᱩ ᱡᱟᱢᱟᱭᱚᱜ ᱠᱟᱱ ᱜᱮᱭᱟ ᱠᱚ, ᱢᱟᱱᱮ ᱜᱩᱛᱩ ᱞᱟᱹᱜᱤᱫ ᱠᱚ ᱵᱟᱹᱦᱩ ᱡᱟᱢᱟᱭᱚᱜ ᱠᱟᱱᱟ᱾ ᱟᱵᱮᱱ ᱵᱮᱱ ᱜᱩᱛᱩ ᱠᱟᱱᱟ, ᱵᱷᱟᱹᱜᱤ ᱠᱟᱛᱷᱟ, ᱜᱤᱫᱽᱨᱟᱹ ᱠᱚ ᱦᱩᱭᱩᱜ ᱛᱟᱵᱮᱱᱟ, ᱟᱵᱮᱱᱟᱜ ᱥᱩᱠᱷᱤ ᱥᱚᱝᱥᱟᱨ ᱦᱩᱭᱩᱜᱼᱟ, ᱚᱱᱟ ᱟᱵᱮᱱᱟᱜ ᱫᱚ ᱚᱱᱟ ᱤᱭᱟᱹᱭ ᱛᱟᱵᱮᱱ ᱥᱮ ᱵᱟᱝ ᱫᱚ ᱜᱩᱛᱩᱭᱮᱱᱟ, ᱚᱱᱟ ᱨᱮᱭᱟᱜ ᱜᱮ ᱟᱨ ᱥᱚᱨᱴ ᱮᱢ ᱤᱭᱟᱹᱣ ᱠᱟᱜ, ᱥᱚᱨᱴ ᱵᱷᱤᱰᱤᱭᱳᱢ ᱡᱩᱛ ᱠᱟᱜ, ᱤᱱᱥᱴᱟᱜᱨᱟᱢ ᱨᱮᱢ ᱟᱯᱞᱳᱰ ᱮᱫ᱾ কি মানুষ রে বাবা, ছি! ᱦᱮ ᱵᱷᱚᱜᱚᱵᱟᱱ, ᱪᱮᱫᱠᱟ ᱴᱷᱟᱹᱨᱠᱤ ᱴᱷᱟᱹᱨᱠᱤ ᱦᱚᱲ ᱦᱮᱱᱟᱜ ᱠᱚᱣᱟ, ᱵᱟᱯᱨᱮ, ᱪᱷᱤ, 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 ᱤᱧ ᱜᱮ ᱞᱟᱡᱟᱣ ᱜᱤᱧ ᱟᱹᱭᱠᱟᱹᱣ ᱮᱫᱟ, ᱵᱟᱯᱨᱮ᱾ বলেন কি? ᱩᱱᱟᱹᱜ ᱡᱚᱠᱷᱚᱱ ᱞᱟᱛᱟᱨ ᱨᱮᱢ ᱟᱬᱜᱚ ᱠᱟᱱ ᱛᱟᱦᱮᱱᱟ, ᱱᱚᱣᱟ ᱡᱚᱠᱷᱚᱱᱮ ᱜᱩᱛᱩ ᱠᱮᱫ ᱛᱟᱢᱟ, ᱱᱚᱣᱟ ᱨᱮᱭᱟᱜ ᱵᱷᱤᱰᱤᱭᱳ ᱡᱩᱛ ᱠᱟᱛᱮ ᱤᱱᱥᱴᱟᱜᱨᱟᱢ ᱨᱮ ᱯᱳᱥᱴ ᱠᱟᱜ ᱠᱮᱭᱟ᱾ ᱡᱚᱠᱷᱚᱱ ᱱᱚᱝᱠᱟ ᱵᱷᱤᱰᱤᱭᱳᱢ ᱡᱩᱛ ᱫᱟ, ᱛᱟᱦᱞᱮ ᱱᱚᱣᱟ ᱩᱫᱩᱜ ᱨᱮᱭᱟᱜ ᱪᱮᱫ ᱞᱟᱡᱟᱣ ᱢᱟᱥᱮ ᱢᱮᱱ ᱢᱮ? ᱡᱚᱛᱚ ᱥᱤᱢᱟᱢ ᱚᱛᱤᱠᱨᱚᱢ ᱫᱟ, ᱟᱨ ᱱᱚᱣᱟ ᱩᱫᱩᱜ ᱥᱚᱢᱚᱭ ᱫᱚᱢ ᱞᱟᱡᱟᱜ ᱠᱟᱱ᱾ ᱩᱫᱩᱜ ᱟᱠᱚ ᱢᱮ ᱡᱟᱦᱟᱸ ᱟᱢᱨᱮᱱ ᱯᱷᱮᱱ ᱠᱚ ᱛᱚᱵᱮ ᱫᱚᱠᱚ ᱠᱩᱥᱤᱜᱼᱟ᱾ ঠিক বলেছো। मुझे बस दो चीज चाहिए, पहली ठंड और दूसरा ᱞᱟᱱᱰ, ᱞᱟᱱᱰ᱾ বলেন কি? ᱵᱟᱲᱟᱭ ᱚᱱᱟ ᱜᱮᱢ ᱢᱮᱱᱟ, ᱵᱟᱠᱷᱟᱱ ᱧᱮᱞ᱾ दूसरा लंडन। ᱢᱮᱱ ᱠᱤᱫᱤᱧ ᱥᱮ, ᱟᱢᱟᱜ ᱛᱷᱚᱵᱲᱟ ᱧᱮᱞ ᱠᱟᱛᱮ ᱜᱮ ᱵᱩᱡᱩᱜ ᱠᱟᱱᱟ ᱟᱢ ᱪᱮᱫ ᱮᱢ ᱠᱷᱚᱡᱚᱜᱼᱟ᱾ ᱚᱱᱟ ᱞᱟᱹᱜᱤᱫ ᱛᱮ ᱧᱮᱞ ᱫᱟᱢ ᱡᱮ ᱜᱮᱥ ᱪᱮᱫ ᱞᱮᱠᱟᱧ ᱜᱮᱥ ᱜᱚᱫ ᱠᱮᱫᱟ, ᱟᱢ ᱫᱚ ᱚᱱᱟ ᱜᱮᱢ ᱪᱟᱹᱭᱚᱜᱼᱟ᱾ ᱟᱨ ᱚᱱᱟ ᱨᱮᱭᱟᱜ ᱟᱨᱚ ᱤᱭᱟᱹᱢ ᱡᱩᱛ ᱟᱠᱟᱫ, ᱥᱚᱨᱴ ᱵᱷᱤᱰᱤᱭᱳᱢ ᱡᱩᱛ ᱟᱠᱟᱫ᱾ ᱟᱢ ᱫᱚ ᱚᱱᱟᱢ ᱪᱟᱹᱭᱚᱜ ᱠᱟᱱᱟ, ᱠᱨᱳᱢ ᱵᱨᱟᱣᱡᱟᱨ ᱨᱮ ᱪᱟᱞᱟᱜ ᱢᱮ, ᱚᱱᱟ ᱨᱮ ᱤᱭᱟᱹᱭ ᱢᱮ, ᱚᱸᱰᱮ ᱠᱷᱚᱱ ᱵᱷᱟᱹᱞᱤ ᱵᱷᱟᱹᱞᱤᱢ ᱧᱟᱢᱟ, ᱩᱱᱠᱩ ᱵᱤᱫᱮᱥᱤᱭᱟᱜ ᱦᱚᱸᱢ ᱧᱟᱢᱟ, ᱵᱩᱡᱽ ᱞᱟᱹᱰᱩ ᱫᱚ᱾ ᱟᱨ ᱫᱮᱥᱤᱭᱟᱜ ᱢᱟᱢ ᱧᱟᱢ ᱜᱮ, ᱡᱟᱦᱟᱸᱭ ᱟᱢ ᱠᱚ ᱠᱩᱥᱤᱭᱟᱢ ᱠᱟᱱᱟ᱾ ᱤᱱᱥᱴᱟᱜᱨᱟᱢ ᱨᱮᱫᱚ ᱪᱮᱫ ᱮᱢ ᱧᱟᱢᱟ? ᱠᱷᱟᱹᱞᱤ ᱚᱱᱟ ᱱᱮᱛᱟᱨ ᱫᱚ ᱚᱱᱟ ᱫᱚ ᱯᱩᱨᱟᱹ ᱩᱫᱩᱜ ᱨᱮᱭᱟᱜ ᱫᱚ ᱚᱱᱟ ᱫᱚ ᱤᱭᱟᱹ ᱫᱚ ᱵᱟᱹᱱᱩᱜᱼᱟ ᱛᱚ ᱤᱱᱥᱴᱟᱜᱨᱟᱢ ᱨᱮᱫᱚ᱾ ᱡᱩᱫᱤ ᱯᱩᱨᱟᱹ ᱩᱫᱩᱜ ᱥᱟᱱᱟᱭᱮᱫ ᱢᱮᱭᱟ ᱟᱢᱟᱜ ᱥᱟᱢᱟᱱ ᱠᱚ, ᱛᱟᱦᱚᱞᱮ ᱠᱨᱳᱢ ᱵᱨᱟᱣᱡᱟᱨ ᱨᱮ ᱪᱟᱞᱟᱜ ᱢᱮ, ᱚᱸᱰᱮ ᱟᱢᱟᱜ ᱚᱱᱠᱟᱱᱟᱜ ᱩᱞᱚᱝᱜᱚ ᱚᱵᱚᱥᱛᱷᱟ ᱨᱮᱭᱟᱜ ᱵᱷᱤᱰᱤᱭᱳ ᱠᱚ ᱯᱳᱥᱴ ᱫᱟ, ᱛᱚᱵᱮ ᱟᱹᱱᱤᱡ ᱜᱮᱛᱚ ᱠᱚᱞᱟ ᱫᱚᱢ ᱧᱟᱢᱟ, ᱞᱟᱹᱰᱩ ᱫᱚᱢ ᱧᱟᱢᱟ᱾ ᱟᱢᱟᱜ ᱥᱟᱢᱟᱱ ᱠᱚᱠᱚ ᱧᱮᱞᱟ, ᱛᱚᱵᱮ ᱛᱚ ᱠᱚ ᱠᱩᱥᱤᱭᱟᱢᱟ ᱥᱮ ᱵᱟᱝ ᱠᱚ ᱠᱩᱥᱤᱭᱟᱢᱟ, ᱛᱚᱵᱮ ᱛᱚ ᱞᱟᱹᱰᱩ ᱫᱚ ᱠᱚ ᱮᱢᱚᱜᱼᱟ, ᱮᱱᱠᱷᱟᱱ ᱫᱚ ᱛᱷᱚᱲᱮ ᱠᱚ ᱮᱢᱚᱜᱼᱟ᱾ কথাটা ঠিকই বলেছেন। ᱦᱮ ᱵᱷᱚᱜᱚᱵᱟᱱ, ᱟᱨᱮ ᱱᱤᱱᱟᱹᱜ ᱪᱚᱴ ᱨᱮᱦᱚᱸ ᱠᱮᱢᱮᱨᱟ ᱫᱚ ᱫᱚᱦᱚ ᱫᱚ ᱜᱟᱱᱚᱜ ᱜᱮᱭᱟ᱾ ᱚᱛ ᱨᱮ ᱫᱚᱦᱚ ᱠᱟᱛᱮ ᱪᱮᱫ ᱱᱚᱝᱠᱟ ᱰᱟᱱᱥ ᱮᱫᱟ, ᱱᱚᱝᱠᱟᱢ ᱰᱟᱱᱥ ᱮᱫᱟ? ᱟᱢ ᱫᱚ ᱰᱟᱱᱥ ᱮᱢ ᱩᱫᱩᱜ ᱠᱚ ᱠᱟᱱᱟ ᱥᱮ ᱟᱢᱟᱜ ᱵᱷᱤᱛᱨᱤ ᱨᱮ ᱚᱱᱟ ᱯᱮᱱᱴᱤ ᱠᱚᱢ ᱩᱫᱩᱜ ᱠᱚ ᱠᱟᱱᱟ? ᱢᱟᱥᱮ ᱞᱟᱹᱭᱟᱹᱧ ᱢᱮ᱾ ᱦᱮ ᱵᱷᱚᱜᱚᱵᱟᱱ, ᱪᱮᱫ ᱞᱮᱠᱟ ᱪᱮᱫ ᱞᱮᱠᱟ ᱴᱷᱮᱢᱱᱤ ᱴᱷᱮᱢᱱᱤ ᱦᱚᱲ ᱦᱮᱱᱟᱜ ᱠᱟᱜ ᱠᱚ, ᱵᱟᱯᱨᱮ, ᱱᱚᱣᱟ ᱫᱷᱟᱹᱨᱛᱤ ᱨᱮ᱾ ᱢᱟᱱᱮ ᱟᱢ ᱪᱮᱫ ᱮᱢ ᱦᱚᱨᱚᱜ ᱠᱟᱫᱟ ᱚᱱᱟ ᱠᱚᱦᱚᱸᱢ ᱩᱫᱩᱜ ᱠᱚ ᱠᱟᱱᱟ, ᱚᱱᱟ ᱰᱟᱱᱥ ᱤᱭᱟᱹᱛᱮ, ᱰᱟᱱᱥ ᱵᱟᱦᱟᱱᱟ ᱛᱮ᱾ ᱡᱚᱛᱚ ᱦᱚᱲ ᱠᱚ ᱵᱩᱡᱽ ᱧᱟᱢᱮᱫ ᱜᱮᱭᱟ ᱟᱢ ᱰᱟᱱᱥ ᱫᱚ ᱵᱟᱝ, ᱢᱟᱱᱮ ᱵᱷᱤᱛᱨᱤ ᱨᱮᱭᱟᱜ ᱪᱮᱫ ᱮᱢ ᱦᱚᱨᱚᱜ ᱠᱟᱫᱟ ᱚᱱᱟᱢ ᱩᱫᱩᱜ ᱠᱚ ᱠᱟᱱᱟ᱾ ᱛᱚ ᱩᱱᱟᱹᱜ ᱰᱷᱚᱝ ᱨᱮᱭᱟᱜ ᱪᱮᱫ ᱫᱚᱨᱠᱟᱨ? ᱰᱟᱭᱨᱮᱠᱴ ᱛᱩᱫ ᱢᱮ ᱮᱠᱫᱚᱢ, ᱵᱷᱤᱛᱨᱤ ᱨᱮᱭᱟᱜ ᱥᱟᱢᱟᱱ ᱠᱚ ᱪᱮᱫ ᱦᱮᱱᱟᱜ ᱛᱟᱢᱟ ᱡᱚᱛᱚ ᱯᱳᱥᱴ ᱩᱫᱩᱜ ᱟᱠᱚ ᱢᱮ᱾ ᱱᱚᱝᱠᱟ ᱱᱟᱝᱠᱟ ᱦᱟᱱᱛᱮ ᱦᱤᱞᱟᱹᱣ ᱱᱟᱛᱮ ᱦᱤᱞᱟᱹᱣ ᱠᱟᱛᱮ ᱟᱢ ᱚᱴᱟᱜ ᱛᱮ ᱰᱟᱱᱥ ᱨᱮᱭᱟᱜ ᱵᱟᱦᱟᱱᱟ ᱵᱟᱦᱟᱱᱟ ᱛᱮ ᱟᱢ ᱚᱴᱟᱜ ᱛᱮ ᱵᱷᱤᱛᱨᱤ ᱨᱮᱭᱟᱜ ᱥᱟᱢᱟᱱ ᱠᱚ ᱩᱫᱩᱜ ᱨᱮᱭᱟᱜ ᱪᱮᱫ ᱫᱚᱨᱠᱟᱨ? ᱢᱚᱸᱡᱽ ᱛᱮ ᱩᱫᱩᱜ ᱠᱚᱢᱮ ᱮᱠ ᱢᱮᱱ ᱛᱮ᱾ ᱵᱩᱡᱽ, ᱢᱚᱸᱡᱽ ᱛᱮ ᱡᱷᱤᱡ ᱢᱮ, ᱟᱝᱜᱽᱨᱚᱵ ᱦᱚᱸ ᱡᱷᱤᱡ ᱛᱟᱢ, ᱦᱟᱱᱮ ᱥᱠᱟᱨᱴ ᱦᱚᱸ ᱡᱷᱤᱡ ᱛᱟᱢ, ᱛᱚᱵᱮ ᱛᱚ ᱢᱚᱸᱡᱽ ᱛᱮ ᱧᱮᱞ ᱧᱟᱢᱚᱜᱼᱟ᱾ ᱠᱷᱟᱹᱞᱤ ᱱᱚᱝᱠᱟᱢ ᱦᱤᱞᱟᱹᱜ ᱠᱟᱱᱟ, ᱱᱟᱥᱮ ᱱᱟᱥᱮ ᱧᱮᱞ ᱧᱟᱢᱚᱜ ᱠᱟᱱ ᱛᱟᱠᱚᱣᱟ᱾ ᱩᱱᱟᱹᱜ ᱡᱩᱫᱤ ᱟᱢ ᱩᱱᱠᱩ ᱯᱷᱮᱱ ᱡᱩᱫᱤᱢ ᱠᱩᱥᱤᱭᱟᱠᱚ ᱠᱷᱟᱱ, ᱩᱱᱠᱩ ᱱᱤᱭᱮ ᱡᱚᱛᱚ ᱠᱤᱪᱷᱩ ᱠᱚᱨᱟᱣ ᱥᱟᱱᱟᱭᱮᱫ ᱢᱮᱭᱟ, ᱛᱟᱦᱞᱮ ᱮᱠ ᱢᱤᱱᱟᱞ ᱥᱮ ᱦᱚᱴᱟᱠ ᱛᱟᱢ ᱡᱚᱛᱚ ᱠᱤᱪᱷᱩ, ᱡᱟᱛᱮ ᱡᱚᱛᱚ ᱦᱚᱲ ᱠᱚ ᱧᱮᱞ ᱧᱟᱢ, ᱛᱚᱵᱮ ᱛᱚ ᱠᱚ ᱠᱩᱥᱤᱜᱼᱟ᱾ মানে কি বলবো, যাই হোক। मुझे ये भी पसंद है, मुझे वो भी पसंद है। और आप क्या वीडियो देख रहे हो, मुझे आप भी पसंद हो। ᱱᱚᱣᱟ ᱠᱚᱞᱟᱢ ᱠᱩᱥᱤᱭᱟᱜᱼᱟ, ᱚᱱᱟ ᱫᱚᱧ ᱵᱩᱡᱽ ᱧᱟᱢ ᱠᱮᱫᱟ, ᱠᱤᱱᱛᱩ ᱱᱚᱣᱟᱢ ᱠᱩᱥᱤᱭᱟᱜᱼᱟ, ᱱᱚᱣᱟ ᱫᱚ ᱵᱟᱹᱧ ᱵᱩᱡᱽ ᱫᱟᱲᱮᱭᱟᱜ ᱠᱟᱱᱟ᱾ ᱱᱚᱣᱟ ᱫᱚ ᱟᱢ ᱫᱚ ᱠᱤ ᱠᱚᱞᱟ ᱦᱮᱱᱟᱜ ᱛᱟᱢᱟ, ᱱᱚᱣᱟ ᱦᱮᱱᱟᱜ ᱛᱟᱢᱟ, ᱡᱮ ᱱᱚᱣᱟᱢ ᱤᱭᱟᱹ ᱠᱩᱥᱤᱭᱟᱜ ᱠᱟᱱᱟ? ᱱᱚᱣᱟ ᱫᱚ ᱠᱚᱲᱟ ᱜᱤᱫᱽᱨᱟᱹ ᱠᱚ ᱠᱩᱥᱤᱭᱟᱜᱼᱟ, ᱟᱨ ᱟᱭᱩ ᱦᱚᱲ ᱫᱚ ᱱᱚᱣᱟ ᱠᱚ ᱠᱩᱥᱤᱭᱟᱜᱼᱟ, ᱵᱩᱡᱽ? ᱟᱨ ᱟᱢ ᱫᱚ ᱟᱭᱩ ᱦᱚᱲ ᱦᱩᱭ ᱱᱚᱣᱟ ᱦᱚᱸᱢ ᱠᱩᱥᱤᱭᱟᱜ ᱠᱟᱱᱟ, ᱱᱚᱣᱟ ᱢᱟᱢ ᱢᱮᱱᱮᱫ ᱤᱧ ᱠᱩᱥᱤᱭᱟᱜ, ᱱᱚᱣᱟ ᱫᱚᱧ ᱢᱟᱱᱛᱟᱜ ᱠᱟᱱᱟ ᱠᱩᱥᱤᱭᱟᱜ ᱠᱟᱱᱟ, ᱟᱨ ᱱᱚᱣᱟ ᱦᱚᱸ ᱢᱮᱱᱫᱟᱹᱧ ᱠᱩᱥᱤᱭᱟᱜᱼᱟ, ᱱᱚᱣᱟ ᱵᱷᱩᱜᱟᱹᱜ ᱦᱚᱸ᱾ ᱛᱚ ᱱᱚᱣᱟ ᱫᱚ ᱵᱟᱹᱧ ᱵᱩᱡᱽ ᱫᱟᱲᱮᱭᱟᱫᱟ, ᱢᱚᱡᱽ ᱛᱮ ᱵᱤᱥᱛᱟᱨ ᱥᱮ ᱵᱩᱡᱷᱟᱹᱣ ᱞᱮᱢ᱾ ᱟᱢᱟᱜ ᱫᱚ ᱱᱚᱣᱟ ᱦᱮᱱᱟᱜ ᱛᱟᱢᱟ ᱥᱮ ᱱᱚᱣᱟ ᱦᱮᱱᱟᱜ ᱛᱟᱢᱟ, ᱢᱟᱱᱮ ᱵᱟᱹᱧ ᱵᱩᱡᱽ ᱫᱟᱲᱮᱭᱟᱜ ᱠᱟᱱᱟ᱾ ᱵᱟᱝ, ᱢᱮᱱ ᱠᱤ ᱢᱮᱱ ᱯᱮ ᱟᱯᱮ ᱜᱮ, ᱱᱚᱣᱟ ᱢᱮᱱᱫᱟ, ᱱᱚᱣᱟᱧ ᱠᱩᱥᱤᱭᱟᱜᱼᱟ, ᱱᱚᱣᱟ ᱦᱚᱧ ᱠᱩᱥᱤᱭᱟᱜᱼᱟ᱾ ᱱᱚᱣᱟ ᱫᱚ ᱵᱩᱡᱩᱜ ᱠᱟᱱᱟ ᱡᱮ ᱠᱩᱥᱤᱭᱟᱜᱼᱟ, ᱱᱚᱣᱟ ᱫᱚ ᱠᱷᱟᱹᱞᱤ ᱱᱚᱝᱠᱟᱢ ᱡᱟᱴᱚᱵᱟ, ᱚᱱᱟ ᱞᱟᱹᱜᱤᱫ ᱜᱮᱢ ᱠᱩᱥᱤᱭᱟᱜ ᱛᱟᱦᱮᱱᱟ ᱥᱮ ᱪᱮᱫ? ᱥᱮ ᱟᱢ ᱫᱚ ᱞᱮᱥᱵᱤᱭᱟᱱ ᱠᱟᱱᱟᱢ, ᱠᱷᱟᱹᱞᱤ ᱱᱚᱣᱟ ᱜᱮᱢ ᱠᱩᱥᱤᱭᱟᱜᱼᱟ ᱠᱩᱲᱤ ᱜᱤᱫᱽᱨᱟᱹᱣᱟᱜ, ᱱᱚᱣᱟ ᱦᱚᱸ, ᱱᱚᱣᱟ ᱫᱚ ᱵᱟᱝ, ᱠᱷᱟᱹᱞᱤ ᱵᱟᱦᱟᱱᱟ ᱞᱟᱹᱜᱤᱫ ᱯᱟᱥᱮ ᱜᱮᱢ ᱢᱮᱱᱮᱫ᱾ ᱟᱨᱮ ᱟᱢ ᱫᱚ ᱟᱭᱳ ᱦᱚᱲ ᱠᱟᱱᱟᱢ, ᱱᱚᱣᱟ ᱦᱚᱸᱢ ᱠᱩᱥᱤᱭᱟᱜᱼᱟ, ᱦᱮᱨᱮᱞ ᱫᱚ ᱱᱚᱣᱟ ᱠᱚ ᱠᱩᱥᱤᱭᱟᱜᱼᱟ᱾ ᱦᱮᱸ, ᱟᱨ ᱟᱞᱮ ᱢᱟ ᱱᱚᱣᱟ ᱞᱮ ᱠᱩᱥᱤᱭᱟᱜ ᱜᱮ, ᱠᱤᱱᱛᱩ ᱟᱢ ᱵᱟᱢ ᱩᱫᱩᱜ ᱫᱟ, ᱟᱞᱮ ᱞᱮ ᱪᱤᱠᱟᱹᱭᱟ? ᱟᱞᱮ ᱫᱚ ᱱᱚᱣᱟ ᱧᱮᱞ ᱞᱟᱹᱜᱤᱫ ᱜᱮᱛᱚ ᱞᱮ ᱦᱮᱡ ᱤᱱᱥᱴᱟᱜᱨᱟᱢ ᱨᱮᱫᱚ, ᱠᱤᱱᱛᱩ ᱟᱢ ᱫᱚ ᱵᱟᱢ ᱩᱫᱩᱜ ᱫᱟ, ᱟᱫᱚ ᱞᱮ ᱪᱤᱠᱟᱹᱭᱟ ᱢᱟᱥᱮ ᱞᱟᱹᱭ ᱢᱮ? ᱱᱚᱣᱟᱢ ᱩᱫᱩᱜ ᱟᱞᱮᱭᱟ ᱯᱩᱨᱟᱹ, ᱛᱚᱵᱮ ᱛᱚ᱾ ᱤᱱᱥᱴᱟᱜᱨᱟᱢ ᱨᱮ ᱡᱚᱛᱚ ᱴᱷᱟᱹᱨᱠᱤ ᱴᱷᱟᱹᱨᱠᱤ, ᱚᱱᱟ ᱞᱟᱹᱜᱤᱫ ᱫᱚ ᱵᱟᱹᱧ ᱯᱷᱳᱞᱳᱭᱮᱫ ᱠᱚᱣᱟ ᱤᱧ ᱫᱚ᱾ ᱠᱷᱟᱹᱞᱤ ᱵᱷᱤᱛᱨᱤ ᱨᱮᱭᱟᱜ ᱥᱟᱢᱟᱱ ᱱᱚᱝᱠᱟ, ᱚᱠᱚᱭ ᱫᱚ ᱮᱱᱮᱡ ᱵᱟᱦᱟᱱᱟ ᱛᱮ, ᱚᱠᱚᱭ ᱫᱚ ᱜᱟᱞᱢᱟᱨᱟᱣ ᱵᱟᱦᱟᱱᱟ ᱛᱮ ᱱᱟᱥᱮ ᱱᱟᱥᱮ ᱠᱚ ᱩᱫᱩᱜ ᱮᱫᱟ᱾ ᱯᱩᱨᱟᱹ ᱠᱷᱩᱞᱞᱟᱹᱢ ᱠᱷᱩᱞᱞᱟᱹᱢ ᱩᱫᱩᱜᱟ ᱱᱚᱣᱟ ᱡᱤᱱᱤᱥ, ᱛᱚᱵᱮ ᱛᱚ ᱞᱮ ᱯᱷᱳᱞᱳ ᱢᱮᱭᱟ᱾ নিঃসন্দেহে তুই ঠিক কথা বলেছিস। ᱤᱱᱥᱴᱟᱜᱨᱟᱢ ᱵᱟᱹᱜᱤᱭᱟ ᱛᱚ ᱟᱢ ᱫᱚ ᱴᱩᱭᱴᱟᱨ ᱨᱮ ᱪᱟᱞᱟᱜ ᱢᱮ, ᱠᱟᱨᱚᱱ ᱴᱩᱭᱴᱟᱨ ᱫᱚ ᱱᱮᱛᱟᱨ ᱫᱚ ᱵᱟᱨᱵᱟᱫ ᱪᱟᱵᱟᱣ ᱠᱟᱱᱟ, ᱮᱠᱥ ᱡᱩᱛ ᱟᱠᱟᱱ᱾ ᱛᱚ ᱚᱸᱰᱮ ᱪᱟᱞᱟᱜ ᱢᱮ, ᱥᱚᱨᱴ ᱵᱷᱤᱰᱤᱭᱳ ᱦᱚᱸ ᱡᱩᱛ ᱢᱮ ᱟᱨ ᱱᱚᱣᱟ ᱠᱚᱦᱚᱸ ᱩᱫᱩᱜ ᱛᱟᱢ, ᱵᱷᱟᱞᱤ ᱯᱨᱚᱯᱷᱤᱴ ᱦᱩᱭᱩᱜ ᱛᱟᱢᱟ, ᱵᱩᱡᱽ? ᱵᱷᱟᱞᱤ ᱵᱷᱟᱞᱤ᱾ ᱤᱧ ᱫᱚ ᱱᱚᱝᱠᱟ ᱜᱮ, ᱤᱧ ᱫᱚ ᱡᱩᱫᱤ ᱴᱟᱠᱟ ᱠᱟᱢᱟᱣ ᱥᱟᱱᱟᱭᱮᱫ ᱯᱮᱭᱟ, ᱛᱟᱦᱞᱮ ᱤᱧ ᱚᱵᱚᱥᱥᱳᱭ ᱯᱷᱳᱞᱳᱧ ᱯᱮ, ᱛᱟᱦᱞᱮ ᱤᱧ ᱫᱚ ᱠᱷᱟᱛᱨᱟ ᱠᱷᱟᱛᱨᱟ ᱴᱤᱯᱥ ᱤᱧ ᱞᱟᱹᱭ ᱟᱯᱮᱭᱟ, ᱚᱠᱟᱨᱮ ᱪᱮᱫ ᱞᱮᱠᱟ ᱵᱷᱤᱰᱤᱭᱳ ᱯᱳᱥᱴ ᱞᱮᱠᱷᱟᱱ ᱪᱮᱫ ᱞᱮᱠᱟ ᱤᱭᱟᱹ ᱯᱨᱚᱯᱷᱤᱴ ᱦᱩᱭᱩᱜ ᱛᱟᱢᱟ᱾ बड़ा हरामी हो बेटा। ᱱᱚᱣᱟ ᱫᱚ ᱪᱮᱫ ᱞᱮᱠᱟᱱ ᱰᱟᱱᱥ ᱵᱷᱟᱭ? ᱱᱚᱰᱮ ᱠᱷᱟᱹᱞᱤ ᱩᱫᱩᱜ ᱮᱫᱟ, ᱟᱭᱟᱜ ᱚᱱᱟ ᱢᱟᱞ ᱨᱮᱜᱮ ᱩᱫᱩᱜ ᱮᱫᱟ᱾ ᱪᱮᱫ ᱮᱢ ᱤᱭᱟᱹ ᱦᱚᱪᱚᱭᱮᱫᱟ? ᱢᱟᱱᱮ ᱱᱚᱣᱟ ᱟᱢ ᱫᱚ ᱜᱩᱛᱩᱜ ᱥᱟᱱᱟᱭᱮᱫ ᱢᱮᱭᱟ ᱥᱮ ᱪᱮᱫ? ᱢᱟᱱᱮ ᱯᱩᱨᱩᱥᱴᱚ ᱞᱟᱹᱭ ᱟᱠᱚ ᱢᱮ, ᱤᱭᱟᱹ, ᱢᱟᱱᱮ ᱡᱟᱦᱟᱸᱭ ᱤᱭᱟᱹ ᱤᱱᱥᱴᱟᱜᱨᱟᱢ ᱨᱮᱱ ᱵᱷᱤᱭᱩᱣᱟᱨᱥ ᱫᱚ ᱯᱩᱨᱟᱹ ᱞᱟᱹᱭ ᱟᱠᱚ ᱢᱮ, ᱠᱷᱟᱹᱞᱤ ᱱᱚᱰᱮ ᱩᱫᱩᱜ ᱠᱟᱛᱮ ᱜᱮ ᱦᱩᱭᱩᱜᱼᱟ ᱱᱚᱝᱠᱟ᱾ ᱡᱚᱠᱷᱚᱱ ᱜᱮ ᱡᱟᱦᱟᱱᱟᱜ ᱥᱮᱨᱮᱧ ᱫᱟ, ᱛᱚᱠᱷᱚᱱ ᱜᱮ ᱚᱸᱰᱮᱢ ᱩᱫᱩᱜ ᱮᱫᱟ᱾ ᱯᱩᱨᱟᱹ ᱯᱩᱨᱩᱥᱴᱚ ᱩᱫᱩᱜ ᱢᱮ ᱡᱮ ᱟᱢ ᱪᱮᱫ ᱮᱢ ᱪᱟᱹᱭᱚᱜ ᱠᱟᱱᱟ, ᱠᱷᱩᱞᱟᱹ ᱠᱷᱩᱞᱟᱹ ᱩᱫᱩᱜ ᱢᱮ ᱡᱮ ᱱᱚᱰᱮ ᱱᱚᱣᱟᱧ ᱠᱷᱚᱡᱚᱜ ᱠᱟᱱᱟ ᱥᱮ ᱚᱱᱱᱚ ᱠᱤᱪᱷᱩ᱾ ᱱᱟᱰᱮᱢ ᱩᱫᱩᱜ ᱮᱫᱟ, ᱛᱟᱦᱞᱮ ᱱᱤᱥᱪᱚᱭ ᱱᱚᱣᱟ ᱵᱷᱩᱜᱟᱹᱜ ᱨᱮ ᱱᱚᱣᱟᱢ ᱠᱷᱚᱡᱚᱜ ᱠᱟᱱᱟ ᱥᱮ ᱪᱮᱫ ᱫᱟ? ᱵᱟᱠᱷᱟᱡ ᱫᱚ ᱪᱮᱠᱟ ᱞᱟᱹᱜᱤᱫ ᱱᱚᱝᱠᱟ ᱥᱟᱨᱟᱫᱤᱱ ᱚᱸᱰᱮᱢ ᱩᱫᱩᱜᱟ? ᱠᱷᱩᱞᱟᱹᱢ ᱠᱷᱩᱞᱟᱹ ᱢᱮᱱ ᱢᱮ, ᱚᱱᱠᱟ ᱤᱥᱟᱨᱟ ᱛᱮᱫᱚ ᱵᱟᱝ ᱠᱚ ᱵᱩᱡᱟ ᱱᱮᱛᱟᱨ ᱫᱚ᱾ ᱠᱷᱩᱞᱟᱹᱢ ᱠᱷᱩᱞᱟᱹ ᱡᱮ ᱱᱚᱝᱠᱟ ᱪᱮ ᱤᱧ ᱫᱚ ᱮᱢ ᱜᱚᱜ ᱟᱢᱟ ᱠᱚ, ᱵᱩᱡᱽ? কথা কি ক্লিয়ার না ভেজাল আছে? हमारे यहाँ तो बसों में इंसान बैठते हैं और आपके? हाँ, और हमारे तो लंड पे बैठ के जाते हैं लोग। ᱵᱩᱡᱽ, ᱯᱩᱨᱩᱥᱴᱚ ᱮᱱᱟ ᱮᱵᱟᱨᱮ ᱯᱷᱟᱞᱛᱩ ᱯᱷᱟᱞᱛᱩ ᱮᱠᱫᱚᱢ᱾ ᱚᱵᱚᱥᱥᱳᱭ ᱡᱚᱛᱚ ᱫᱮᱥ ᱫᱩᱱᱤᱭᱟᱹ ᱨᱮᱱ ᱦᱚᱲ ᱜᱮ ᱵᱟᱥ ᱛᱮᱦᱚᱸ ᱠᱚ ᱪᱟᱞᱟᱜᱼᱟ᱾ ᱥᱮ ᱚᱱᱟ ᱨᱮ ᱟᱨᱚ ᱢᱤᱫᱴᱮᱡ ᱥᱚᱨᱴ ᱵᱷᱤᱰᱤᱭᱳ ᱡᱩᱛ ᱠᱟᱛᱮ ᱟᱨᱚ ᱢᱮᱱᱫᱟ, "ᱭᱟᱦᱟᱸ ᱦᱟᱢᱟᱨᱤ ᱠᱟᱦᱟᱱᱤ ᱢᱟᱥᱤᱢ ᱵᱟᱝ", ᱞᱟᱹᱭᱟᱫ ᱢᱮ ᱢᱮᱱᱛᱮ ᱡᱮ ᱵᱟᱝ, ᱟᱯᱮ ᱨᱮᱱ ᱦᱚᱲ ᱫᱚ ᱵᱟᱥ ᱛᱮᱯᱮ ᱪᱟᱞᱟᱜᱼᱟ, ᱟᱞᱮ ᱨᱮᱱ ᱫᱚ ᱜᱚᱡ ᱨᱮ ᱫᱮᱡ ᱠᱟᱛᱮ ᱠᱚ ᱪᱟᱞᱟᱜᱼᱟ᱾ ᱰᱷᱮᱝᱱᱟ ᱢᱚ ᱨᱮᱭᱟᱜ ᱢᱤᱫᱴᱮᱱ ᱞᱤᱢᱤᱴ ᱛᱟᱦᱮᱱᱟ᱾ ᱵᱟᱯᱨᱮ ᱵᱟᱯᱨᱮ, ᱱᱩᱠᱩᱣᱟᱜ ᱵᱷᱤᱰᱤᱭᱳ ᱧᱮᱞ ᱧᱮᱞ ᱛᱮ ᱵᱟᱝ ᱢᱟᱛᱷᱟ ᱥᱩᱫᱽᱫᱷᱟᱹ ᱠᱷᱟᱨᱟᱯᱚᱜ ᱛᱤᱧᱟ᱾ ᱛᱚ ᱡᱟᱭᱦᱳᱠ, ᱛᱤᱱᱟᱹᱜ ᱫᱤᱱ ᱱᱚᱰᱮ ᱯᱚᱨᱡᱚᱱᱛᱚ ᱜᱮ᱾ ᱵᱷᱤᱰᱤᱭᱳ ᱵᱷᱟᱞᱮ ᱯᱮ ᱠᱷᱟᱱ ᱫᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱ ᱠᱷᱟᱱ ᱪᱮᱱᱮᱞ ᱥᱟᱵᱥᱠᱨᱟᱭᱤᱵ ᱠᱟᱛᱮ ᱵᱮᱞ ᱠᱷᱚᱱ ᱡᱚᱛᱚ ᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱠᱷᱚᱱ ᱞᱟᱦᱟ ᱯᱮ ᱧᱟᱢᱟ᱾ ᱛᱚ ᱫᱮᱠᱷᱟ ᱦᱩᱭᱩᱜ ᱠᱟᱱᱟ ᱱᱚᱝᱠᱟ ᱮᱴᱟᱜ ᱵᱷᱤᱰᱤᱭᱳ, ᱡᱚᱛᱚ ᱠᱚ ᱞᱟᱹᱜᱤᱫ ᱫᱚ ᱴᱟᱴᱟ᱾ ᱟᱨ ᱯᱞᱤᱡ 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 ᱤᱧᱟᱹᱜ ᱵᱷᱤᱰᱤᱭᱳ ᱫᱚ ᱦᱟᱭᱤᱯ ᱯᱮ, ᱯᱞᱤᱡ, ᱵᱟᱨ ᱵᱟᱨ ᱤᱧ ᱢᱮᱛᱟ ᱯᱮ ᱠᱟᱱᱟ᱾ ᱛᱚ ᱫᱮᱠᱷᱟ ᱦᱩᱭᱩᱜ ᱠᱟᱱᱟ ᱮᱴᱟᱜ ᱵᱷᱤᱰᱤᱭᱳ, ᱛᱚᱛᱚ ᱠᱷᱚᱱ ᱞᱟᱹᱜᱤᱫ ᱫᱚ ᱴᱟᱴᱟ᱾